ᱵᱚᱞᱚᱭᱮᱱᱟᱭ, ᱯᱩᱨᱟᱹ ᱠᱚᱲᱟᱢ ᱨᱮ ᱥᱟᱵ ᱠᱮᱫ ᱞᱤᱧᱟᱭ, ᱤᱱᱟᱹ ᱛᱟᱭᱚᱢ ᱰᱟᱸᱰᱟ ᱠᱚᱨᱮ, ᱰᱟᱸᱰᱟ ᱞᱟᱛᱟᱨ ᱠᱚᱨᱮ ᱥᱟᱵ ᱠᱮᱫ ᱞᱤᱧᱟᱭ᱾ ᱤᱱᱟᱹ ᱛᱟᱭᱚᱢ ᱠᱩᱫᱟᱹᱭ, ᱢᱟᱱᱮ ᱱᱚᱝᱠᱟ ᱥᱟᱱᱛᱟᱲ ᱜᱤᱫᱽᱨᱟᱹ ᱪᱮᱛᱟᱱ ᱨᱮ ᱡᱟᱛᱮ ᱱᱟᱦᱟᱪᱟᱨ ᱟᱞᱚ ᱠᱚ ᱠᱟᱹᱢᱤ ᱨᱮᱱᱟᱜ ᱠᱚ ᱪᱮᱥᱴᱟᱭ ᱢᱟ᱾ 34 ᱜᱚᱴᱟᱝ ᱡᱟᱦᱟᱸ ᱦᱚᱲ ᱢᱮᱱᱟᱜ ᱠᱟᱜ ᱠᱚᱣᱟ, ᱡᱟᱦᱟᱸ ᱠᱚ ᱟᱴᱚᱠ ᱠᱟᱛᱮ ᱱᱤᱛ ᱩᱱᱠᱩ ᱚᱸᱰᱮ ᱡᱮᱦᱮᱞ ᱨᱮᱜᱮ ᱢᱮᱱᱟᱜ ᱠᱟᱜ ᱠᱚᱣᱟ, ᱡᱟᱦᱟᱸ ᱞᱮᱠᱟ ᱵᱟᱲᱟᱭᱚᱜ ᱠᱟᱱᱟ, ᱛᱷᱟᱱᱟ ᱨᱮ ᱢᱮᱱᱟᱜ ᱠᱟᱜ ᱠᱚᱣᱟ᱾ ᱛᱚ ᱱᱩᱠᱩ ᱡᱚᱢ ᱧᱩ ᱤᱫᱤ ᱠᱟᱛᱮ ᱦᱚᱸ ᱢᱤᱫᱴᱟᱝ ᱠᱷᱚᱵᱚᱨ ᱵᱟᱲᱟᱭᱚᱜ ᱠᱟᱱᱟ ᱡᱮ ᱩᱱᱠᱩ ᱦᱚᱞᱟ ᱠᱷᱚᱱ ᱡᱚᱢ ᱵᱟᱝ ᱠᱚ ᱮᱢ ᱠᱟᱜ ᱠᱚᱣᱟ ᱠᱚ᱾ ᱢᱮᱱᱮᱫᱼᱟ ᱠᱚ, "ᱵᱟᱹᱵᱩ, ᱟᱞᱮ ᱡᱚᱢ ᱦᱚᱸ ᱵᱟᱠᱚ ᱮᱢᱟᱞᱮ ᱠᱟᱱᱟ, ᱱᱚᱰᱮ ᱠᱚ ᱫᱩᱲᱩᱵ ᱟᱠᱟᱫ ᱞᱮᱭᱟ, ᱛᱮᱦᱮᱧ ᱟᱞᱮ ᱢᱟᱱᱮ ᱴᱚᱭᱞᱮᱴ ᱠᱚᱦᱚᱸ ᱥᱮᱱ ᱞᱮ ᱚᱥᱩᱵᱤᱫᱷᱟᱜ᱾" ᱡᱚᱦᱟᱨ ᱨᱤᱸᱜᱤᱯᱟ ᱯᱤ ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱦᱚᱞᱟ ᱡᱟᱦᱟᱸ ᱞᱮᱠᱟ ᱟᱞᱮ ᱠᱷᱚᱵᱚᱨ ᱞᱮ ᱩᱫᱩᱜ ᱞᱮᱫᱟ ᱡᱮ ᱡᱟᱦᱟᱸ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮᱭᱟᱜ ᱡᱟᱦᱟᱸ ᱵᱚᱦᱚᱞᱫᱟ ᱴᱚᱴᱷᱟ ᱨᱮ ᱡᱟᱦᱟᱸ ᱞᱮᱠᱟ ᱟᱯᱮ ᱯᱮ ᱧᱮᱞ ᱠᱟᱫ ᱛᱟᱦᱮᱱᱟ ᱡᱮ ᱢᱤᱫᱴᱟᱝ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱥᱟᱶ ᱡᱟᱦᱟᱸ ᱱᱟᱦᱟᱪᱟᱨ ᱨᱮᱭᱟᱜ ᱚᱵᱷᱤᱡᱳᱜᱽ ᱨᱟᱠᱟᱵ ᱠᱟᱱ ᱛᱟᱦᱮᱱᱟ ᱢᱤᱫᱴᱟᱝ ᱛᱩᱲᱤ ᱠᱚᱲᱟ ᱵᱤᱨᱩᱫᱷ ᱛᱮ, ᱟᱨ ᱤᱱᱟᱹ ᱛᱟᱭᱚᱢ ᱡᱟᱦᱟᱸ ᱞᱮᱠᱟ ᱚᱸᱰᱮ ᱡᱟᱦᱟᱸ ᱞᱮᱠᱟ ᱨᱚᱱᱚᱠᱷᱮᱛᱨᱚ ᱛᱮᱭᱟᱨ ᱠᱟᱱ ᱛᱟᱦᱮᱱᱟ, ᱢᱮᱱᱫᱚ ᱯᱩᱞᱤᱥ ᱟᱨ ᱟᱹᱫᱤᱵᱟᱹᱥᱤ ᱛᱟᱞᱟᱨᱮ ᱡᱟᱦᱟᱸ ᱱᱮᱭᱟᱣ ᱦᱩᱭᱩᱜ ᱠᱟᱱᱟ, ᱚᱱᱟ ᱨᱮᱭᱟᱜ ᱪᱤᱛᱟᱹᱨ ᱟᱯᱮ ᱯᱮ ᱧᱮᱞ ᱠᱟᱫᱟ᱾ ᱥᱟᱶ ᱥᱟᱶᱛᱮ ᱢᱮᱱ ᱜᱟᱱᱚᱜᱼᱟ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱ ᱛᱟᱦᱮᱱᱟ, ᱢᱮᱱᱫᱚ ᱩᱲᱤᱥᱥᱟ ᱯᱚᱱᱚᱛ ᱨᱮᱭᱟᱜ ᱱᱚᱣᱟ ᱡᱟᱦᱟᱸ ᱵᱚᱦᱚᱞᱫᱟ ᱴᱚᱴᱷᱟ ᱨᱮ ᱡᱟᱦᱟᱸ ᱨᱮ ᱢᱤᱫᱴᱟᱝ ᱥᱟᱱᱛᱟᱲ ᱠᱩᱲᱤ ᱜᱤᱫᱽᱨᱟᱹ ᱥᱟᱶ ᱱᱟᱦᱟᱪᱟᱨ ᱦᱩᱭ ᱟᱠᱟᱱᱟ, ᱱᱟᱦᱟᱪᱟᱨ ᱨᱮᱭᱟᱜ ᱡᱟᱦᱟᱸ ᱜᱷᱚᱴᱚᱱ ᱤᱫᱤ ᱠᱟᱛᱮ ᱚᱱᱟ ᱴᱚᱴᱷᱟ ᱨᱮᱱ ᱟᱹᱫᱤᱵᱟᱹᱥᱤ ᱦᱚᱲ ᱰᱟᱦᱟᱨ ᱠᱚ ᱡᱟᱸᱜᱮ ᱟᱠᱟᱫ ᱛᱟᱦᱮᱱᱟ᱾ ᱰᱟᱦᱟᱨ ᱡᱟᱸᱜᱮ ᱨᱮᱭᱟᱜ ᱢᱤᱫᱴᱟᱝ ᱜᱮ ᱠᱟᱨᱚᱱ ᱛᱟᱦᱮᱸ ᱠᱟᱱᱟ ᱡᱮ ᱵᱟᱝ ᱡᱟᱦᱟᱸᱭ ᱱᱚᱣᱟ ᱜᱷᱚᱴᱚᱱ ᱨᱮ ᱡᱟᱦᱟᱸᱭ ᱟᱨᱳᱯᱤ ᱠᱟᱱᱟᱭ, ᱩᱱᱤ ᱡᱟᱛᱮ ᱞᱚᱜᱚᱱ ᱠᱷᱚᱱ ᱞᱚᱜᱚᱱ ᱠᱚ ᱟᱨᱮᱥᱴ ᱮᱢᱟ᱾ ᱢᱮᱱᱠᱷᱟᱱ ᱯᱩᱞᱤᱥ ᱯᱟᱦᱴᱟ ᱠᱷᱚᱱᱟᱜ ᱱᱚᱣᱟ ᱮᱠᱥᱮᱱ ᱵᱟᱝ ᱧᱮᱞ ᱧᱟᱢ ᱟᱠᱟᱱᱟ᱾ ᱤᱱᱟᱹ ᱛᱟᱭᱚᱢ ᱠᱷᱟᱱ ᱜᱮ ᱟᱛᱳ ᱦᱚᱲ ᱨᱳᱰ ᱨᱮ ᱯᱷᱮᱰ ᱠᱟᱛᱮ ᱦᱩᱞᱥᱟᱹᱭ ᱠᱮᱫᱟ ᱠᱚ᱾ ᱟᱨ ᱚᱱᱟ ᱦᱩᱞᱥᱟᱹᱭ ᱨᱮ ᱟᱯᱮ ᱯᱮ ᱧᱮᱞ ᱠᱟᱜ ᱜᱮᱭᱟ ᱡᱮ ᱵᱟᱝ ᱟᱹᱫᱤᱵᱟᱹᱥᱤ ᱟᱨ ᱯᱩᱞᱤᱥ ᱢᱩᱫᱽ ᱨᱮ ᱡᱟᱦᱟᱸ ᱱᱮᱭᱟᱣ ᱦᱩᱭ ᱟᱠᱟᱱᱟ, ᱡᱟᱦᱟᱸ ᱞᱟᱴᱷᱤ ᱪᱟᱨᱡᱽ ᱦᱩᱭ ᱟᱠᱟᱱᱟ, ᱞᱟᱴᱷᱤ ᱪᱟᱨᱡᱽ ᱛᱟᱭᱚᱢ ᱦᱚᱸ ᱵᱟᱲᱟᱭᱟᱯᱮ ᱟᱹᱰᱤ ᱜᱟᱱ ᱦᱚᱲ ᱡᱟᱦᱟᱸ ᱟᱨᱮᱥᱴ ᱠᱟᱛᱮ ᱱᱤᱛ ᱡᱮᱦᱮᱞ ᱨᱮ ᱢᱮᱱᱟᱜ ᱟᱠᱟᱫ ᱠᱚᱣᱟ᱾ ᱥᱩᱛᱨᱚ ᱠᱷᱚᱵᱚᱨ ᱞᱮᱠᱟᱛᱮ ᱱᱚᱣᱟ ᱦᱚᱸ ᱵᱟᱲᱟᱭ ᱧᱟᱢ ᱟᱠᱟᱱᱟ ᱡᱮ ᱩᱱᱠᱩ ᱱᱤᱛ ᱡᱟᱦᱟᱸ ᱞᱮᱠᱟ ᱱᱤᱛ ᱠᱚ ᱟᱴᱚᱠ ᱠᱟᱜ ᱠᱚᱣᱟ ᱠᱚ, ᱱᱚᱣᱟ ᱟᱴᱚᱠ ᱛᱟᱭᱚᱢ ᱠᱚ ᱡᱚᱢ ᱦᱚᱸ ᱵᱟᱠᱚ ᱮᱢ ᱠᱟᱜ ᱠᱚᱣᱟ ᱠᱚ᱾ ᱥᱟᱶ ᱥᱟᱶᱛᱮ ᱱᱚᱣᱟ ᱦᱚᱸ ᱵᱟᱲᱟᱭ ᱧᱟᱢ ᱟᱠᱟᱱᱟ ᱡᱮ ᱱᱤᱛ ᱟᱹᱰᱤ ᱵᱟᱹᱲᱤᱡ ᱦᱟᱞᱚᱛ ᱨᱮ ᱢᱮᱱᱟᱜ ᱠᱟᱜ ᱠᱚᱣᱟ᱾ ᱟᱨ ᱩᱱᱠᱩ ᱥᱟᱶ ᱧᱟᱯᱟᱢᱚᱜ ᱞᱟᱹᱜᱤᱫ ᱛᱮ ᱢᱮᱱ ᱜᱟᱱᱚᱜᱼᱟ ᱡᱮ ᱦᱚᱞᱟ ᱨᱮᱭᱟᱜ ᱡᱟᱦᱟᱸ ᱜᱷᱚᱴᱚᱱᱟ ᱦᱩᱭ ᱠᱟᱱ ᱛᱟᱦᱮᱱᱟ, ᱱᱚᱣᱟ ᱜᱷᱚᱴᱚᱱ ᱛᱟᱭᱚᱢ ᱡᱟᱦᱟᱸ ᱞᱮᱠᱟ ᱵᱟᱲᱟᱭ ᱠᱟᱱᱟ ᱡᱮ 34 ᱜᱚᱴᱟᱝ ᱥᱟᱱᱛᱟᱲ ᱟᱹᱫᱤᱵᱟᱹᱥᱤ ᱦᱚᱲ ᱠᱚ ᱟᱨᱮᱥᱴ ᱠᱟᱛᱮ ᱠᱚ ᱤᱫᱤ ᱟᱠᱟᱫ ᱠᱚᱣᱟ ᱠᱚ᱾ ᱟᱨ ᱤᱱᱟᱹ ᱛᱟᱭᱚᱢ ᱤᱫᱤ ᱛᱟᱭᱚᱢ ᱱᱤᱛ ᱩᱱᱠᱩ ᱡᱮᱦᱮᱞ ᱨᱮ ᱢᱮᱱᱟᱜ ᱠᱟᱜ ᱠᱚᱣᱟ᱾ ᱪᱮᱫ ᱦᱩᱭ ᱟᱠᱟᱱᱟ ᱟᱨ ᱩᱱᱠᱩ ᱥᱟᱞᱟᱜ ᱧᱟᱯᱟᱢᱚᱜ ᱞᱟᱹᱜᱤᱫ ᱛᱮ ᱥᱮᱴᱮᱨ ᱠᱟᱱ ᱛᱟᱦᱮᱱᱟ ᱠᱚ ᱢᱟᱥᱟ ᱯᱟᱦᱴᱟ ᱠᱷᱚᱱᱟᱜ᱾ ᱱᱤᱛ ᱩᱱᱤ ᱤᱧ ᱥᱟᱶ ᱡᱚᱲᱟᱣ ᱢᱮᱱᱟᱭ ᱠᱟᱫᱮᱭᱟ ᱜᱚᱝᱠᱮ, ᱩᱱᱤ ᱥᱟᱶ ᱵᱚᱱ ᱜᱟᱞᱢᱟᱨᱟᱣᱟ᱾ ᱢᱟᱥᱟᱝ ᱜᱚᱝᱠᱮ ᱢᱮᱱᱟᱭ ᱠᱟᱫᱮᱭᱟ᱾ ᱢᱟᱥᱟᱝ ᱜᱚᱝᱠᱮ, ᱡᱚᱦᱟᱨ ᱜᱮ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱡᱚᱦᱟᱨ ᱜᱮ᱾ ᱟᱹᱞᱤᱧ ᱢᱟᱥᱟᱝ ᱦᱮᱢᱵᱨᱚᱢ, ᱟᱹᱞᱤᱧ ᱢᱟᱥᱟ ᱢᱮᱱᱠᱷᱟᱱ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱨᱤᱱᱤᱡ ᱢᱟᱢᱚᱱ ᱜᱷᱟᱴᱤ ᱥᱮᱠᱨᱮᱴᱟᱨᱤ ᱠᱟᱱᱟᱞᱤᱧ᱾ ᱟᱨ ᱯᱳᱭᱞᱳ ᱨᱮ ᱟᱹᱰᱤ ᱟᱹᱰᱤ ᱥᱟᱨᱦᱟᱣ ᱡᱮ ᱟᱹᱞᱤᱧ ᱱᱚᱣᱟ ᱴᱨᱟᱭᱤᱵᱽ ᱴᱤᱵᱷᱤ ᱨᱮ ᱛᱮᱦᱮᱧ ᱢᱤᱫ ᱵᱟᱨ ᱯᱚᱫ ᱨᱚᱲ ᱨᱮᱱᱟᱜ ᱫᱟᱣ ᱵᱤᱱ ᱮᱢ ᱟᱠᱟᱫ ᱞᱤᱧᱟ᱾ ᱟᱪᱪᱷᱟ ᱜᱚᱢᱠᱮ, ᱱᱚᱣᱟ ᱡᱟᱦᱟᱸ ᱞᱮᱠᱟ ᱟᱹᱵᱤᱱ, ᱦᱮᱸ᱾ ᱡᱟᱦᱟᱸ ᱞᱮᱠᱟ ᱦᱚᱞᱟᱱᱟᱜ ᱡᱟᱦᱟᱸ ᱪᱤᱛᱟᱹᱨ ᱟᱞᱮ ᱞᱮ ᱩᱫᱩᱜ ᱟᱠᱟᱫ ᱛᱟᱦᱮᱱᱟ, ᱤᱱᱟᱹ ᱛᱟᱭᱚᱢ ᱡᱟᱦᱟᱸ ᱞᱮᱠᱟ ᱛᱮᱦᱮᱧ ᱨᱮᱭᱟᱜ ᱡᱟᱦᱟᱸ ᱞᱮᱠᱟ ᱪᱤᱛᱟᱹᱨ, ᱡᱟᱦᱟᱸ ᱵᱟᱹᱲᱤᱭᱟᱹ ᱦᱮᱢᱵᱨᱚᱢ ᱟᱞᱮ ᱡᱟᱦᱟᱸ ᱨᱤᱯᱳᱨᱴ ᱨᱮ ᱢᱮᱱᱟᱭ ᱠᱟᱫᱮᱭᱟ, ᱩᱱᱤ ᱠᱩᱞ ᱠᱟᱜᱼᱟᱭ, ᱡᱟᱦᱟᱸ ᱞᱮᱠᱟ ᱧᱮᱞ ᱠᱟᱱᱟ ᱡᱮ ᱱᱤᱛᱚᱜ ᱩᱱᱠᱩ ᱟᱴᱚᱠ ᱠᱟᱛᱮ ᱠᱚ ᱫᱚᱦᱚ ᱟᱠᱟᱫ ᱠᱚᱣᱟ ᱠᱚ, ᱪᱮᱫ ᱞᱮᱠᱟ ᱦᱟᱞᱚᱛ ᱨᱮ ᱢᱮᱱᱟᱜ ᱟᱠᱟᱫ ᱠᱚᱣᱟ, ᱡᱚᱢ ᱧᱩ ᱤᱫᱤ ᱠᱟᱛᱮ ᱦᱚᱸ ᱠᱩᱠᱞᱤ ᱡᱟᱦᱟᱸ ᱞᱮᱠᱟ ᱨᱟᱠᱟᱵᱚᱜ ᱠᱟᱱᱟ ᱡᱮ ᱩᱱᱠᱩ ᱡᱚᱢ ᱧᱩ ᱦᱚᱸ ᱵᱟᱠᱚ ᱮᱢ ᱟᱠᱟᱫ ᱠᱚᱣᱟ ᱦᱚᱞᱟ ᱠᱷᱚᱡ, ᱪᱮᱫ ᱠᱟᱱᱟ ᱨᱮᱦᱮᱫ ᱥᱟᱹᱦᱤᱡ ᱞᱟᱹᱭ ᱢᱮ ᱜᱚᱢᱠᱮ᱾ ᱜᱚᱢᱠᱮ, ᱠᱟᱛᱷᱟ ᱫᱚ ᱱᱚᱝᱠᱟ ᱦᱩᱭᱩᱜ ᱠᱟᱱᱟ, ᱡᱟᱦᱟᱸ ᱞᱮᱠᱟ ᱟᱵᱚ ᱵᱚᱱ ᱵᱟᱲᱟᱭᱟ ᱡᱮ ᱟᱵᱚ ᱳᱰᱤᱥᱟ ᱥᱴᱮᱴ, ᱢᱚᱭᱩᱨᱵᱷᱚᱸᱡᱽ ᱰᱤᱥᱴᱨᱤᱠᱴ ᱵᱚᱦᱚᱲᱫᱟ ᱵᱞᱚᱠ ᱨᱮ ᱡᱟᱦᱟᱸ ᱢᱤᱫᱴᱤᱡ ᱟᱵᱚ ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱠᱟᱱᱟ, ᱢᱤᱫᱴᱤᱡ ᱟᱵᱚ ᱡᱟᱦᱟᱸ ᱢᱩᱥᱚᱞᱢᱟᱱ ᱠᱚᱲᱟ ᱠᱟᱱᱟ ᱠᱤᱱ, ᱡᱟᱦᱟᱸᱭ ᱠᱤᱱ ᱢᱟᱱᱮ ᱢᱤᱫᱴᱤᱡ ᱟᱵᱚ ᱟᱹᱫᱤᱵᱟᱹᱥᱤ ᱠᱩᱲᱤ ᱜᱤᱫᱽᱨᱟᱹ, ᱢᱤᱫᱴᱤᱡ ᱥᱠᱩᱞ ᱜᱤᱫᱽᱨᱟᱹ ᱠᱟᱱᱟᱭ, ᱡᱟᱦᱟᱸᱭ ᱠᱤ ᱢᱤᱫᱴᱤᱡ ᱟᱹᱠᱤᱱ ᱡᱚᱱᱥᱮᱵᱟ ᱠᱮᱱᱫᱨᱚ ᱠᱤᱱ ᱪᱟᱞᱟᱣ ᱞᱮᱱ ᱛᱟᱦᱮᱸᱫ, ᱢᱤᱫᱴᱤᱡ ᱟᱹᱠᱤᱱ ᱯᱩᱭᱥᱟᱹ ᱩᱴᱷᱟᱹᱣ ᱞᱟᱹᱜᱤᱫ, ᱢᱤᱫᱴᱤᱡ ᱣᱤᱰᱨᱚᱞ ᱞᱟᱹᱜᱤᱫ ᱛᱟᱦᱮᱸᱫ᱾ ᱟᱫᱚ ᱨᱩᱣᱟᱹᱲ ᱠᱟᱱ ᱥᱚᱢᱚᱭ ᱨᱮ ᱟᱹᱠᱤᱱ ᱪᱮᱛᱟᱱ ᱨᱮ ᱢᱤᱫᱴᱤᱡ ᱢᱩᱥᱞᱤᱢ ᱠᱚᱲᱟ ᱠᱤᱱ ᱟᱴᱟᱠ ᱠᱮᱜᱼᱟ ᱠᱤᱱ, ᱢᱤᱥᱵᱤᱦᱮᱵᱽ ᱠᱮᱫᱟ ᱠᱤᱱ᱾ ᱟᱨ ᱡᱟᱦᱟᱸ ᱛᱤᱱᱟᱹᱜ ᱵᱟᱲᱟᱭ ᱧᱟᱢ ᱟᱠᱟᱱᱟ, ᱠᱩᱞᱤ ᱠᱩᱯᱩᱞᱤ ᱛᱮᱦᱚᱸ ᱠᱷᱚᱵᱚᱨ ᱵᱚᱱ ᱵᱟᱲᱟᱭ ᱟᱠᱟᱫᱼᱟ ᱡᱮ ᱢᱟᱱᱮ ᱜᱚᱴᱟ ᱦᱚᱲᱢᱚ ᱦᱟᱸᱰᱮ ᱱᱟᱰᱮ ᱥᱟᱵ ᱠᱤᱱ ᱪᱮᱥᱴᱟ ᱞᱮᱫᱼᱟ ᱢᱮᱱᱛᱮ᱾ ᱟᱨ ᱚᱸᱰᱮ ᱠᱷᱚᱱ ᱤᱭᱟᱹ ᱠᱟᱛᱮ ᱟᱹᱠᱤᱱ ᱱᱟᱦᱟᱜ ᱠᱤᱱ ᱚᱲᱟᱜ ᱨᱮᱠᱤᱱ ᱞᱟᱹᱭ ᱠᱮᱜᱼᱟ᱾ ᱚᱱᱟ ᱯᱚᱨᱮ ᱟᱠᱚ ᱟᱹᱛᱩ ᱦᱚᱲ ᱥᱟᱶ ᱠᱚ ᱦᱮᱡ ᱞᱮᱱ ᱛᱟᱦᱮᱸᱱ, ᱢᱟᱱᱮ ᱱᱚᱣᱟ ᱤᱫᱤ ᱠᱟᱛᱮ ᱵᱤᱨᱳᱫᱷ ᱞᱮᱫᱼᱟ ᱠᱚ, ᱨᱟᱡᱽ ᱨᱟᱥᱛᱟ ᱨᱮᱦᱚᱸ ᱠᱚ ᱵᱤᱨᱳᱫᱷ ᱞᱮᱫ ᱜᱮ ᱛᱟᱦᱮᱸᱱ᱾ ᱟᱨ ᱚᱸᱰᱮ ᱯᱩᱞᱤᱥ ᱵᱷᱤᱛᱨᱤ ᱨᱮ ᱟᱹᱠᱤᱱ ᱢᱩᱛᱵᱷᱮᱲ ᱦᱩᱭ ᱟᱠᱟᱱᱟ᱾ ᱟᱨ ᱡᱟᱦᱟᱸ ᱛᱤᱱᱟᱹᱜ ᱵᱚᱱ ᱵᱟᱲᱟᱭ ᱟᱠᱟᱫ ᱵᱚᱱ, ᱛᱤᱱᱟᱹᱜ ᱜᱟᱱ ᱠᱷᱚᱵᱚᱨ ᱠᱟᱱ ᱟᱯᱮᱭᱟᱜ ᱱᱚᱣᱟ ᱴᱤᱵᱷᱤ ᱪᱮᱱᱮᱞ ᱨᱮᱦᱚᱸ ᱵᱟᱲᱟᱭᱚᱜ ᱠᱟᱱᱟ ᱡᱮ ᱧᱮᱞ ᱫᱟᱲᱮᱭᱟᱜ ᱠᱟᱱᱟ ᱵᱚᱱ ᱡᱮ ᱯᱩᱞᱤᱥ ᱢᱟᱲᱟᱝ ᱯᱷᱟᱥᱴ ᱞᱟᱴᱷᱤ ᱪᱟᱨᱡᱽ ᱮ ᱮᱦᱚᱵ ᱞᱮᱫ ᱜᱮᱭᱟ᱾ ᱟᱨ ᱡᱚᱠᱷᱚᱱ ᱯᱩᱞᱤᱥ ᱢᱤᱫᱴᱤᱡ ᱞᱟᱴᱷᱤ ᱪᱟᱨᱡᱽ ᱮ ᱮᱦᱚᱵ ᱠᱮᱜᱼᱟ ᱟᱨ ᱟᱵᱚ ᱥᱟᱞᱟᱜ ᱜᱮ ᱱᱟᱦᱟᱪᱟᱨ ᱦᱩᱭ ᱟᱠᱟᱱᱟ, ᱛᱚ ᱱᱚᱣᱟ ᱤᱫᱤ ᱠᱟᱛᱮ ᱛᱮᱦᱮᱧ ᱟᱵᱚ ᱟᱹᱫᱤᱵᱟᱹᱥᱤ ᱚᱠᱟ ᱞᱮᱠᱟ ᱟᱨ ᱵᱟᱝ ᱛᱷᱤᱨ ᱵᱚᱱ ᱛᱟᱦᱮᱱᱟ? ᱛᱮ ᱱᱚᱣᱟ ᱵᱤᱨᱳᱫᱷ ᱨᱮ ᱚᱱᱟ ᱠᱷᱟᱹᱛᱤᱨ ᱱᱚᱣᱟ ᱥᱟᱹᱨᱤ ᱠᱟᱛᱷᱟ ᱠᱟᱱ ᱜᱮᱭᱟ ᱡᱮ ᱟᱵᱚᱨᱮᱱ ᱟᱹᱫᱤᱵᱟᱹᱥᱤ ᱦᱚᱯᱚᱱ ᱠᱚᱦᱚᱸ ᱟᱠᱚ ᱛᱤ ᱠᱚ ᱨᱟᱠᱟᱵ ᱟᱠᱟᱫ ᱜᱮᱭᱟ᱾ ᱮᱱᱠᱷᱟᱱ ᱟᱹᱞᱤᱧ ᱫᱚ ᱱᱚᱰᱮ ᱞᱤᱧ ᱢᱮᱱᱟ ᱡᱮ ᱛᱷᱤᱨᱚᱜ ᱨᱮᱱᱟᱜ ᱠᱟᱛᱷᱟ ᱜᱮ ᱵᱟᱝ ᱠᱟᱱᱟ, ᱟᱨ ᱛᱤ ᱨᱟᱠᱟᱵ ᱛᱮᱫᱚ ᱵᱟᱹᱲᱤᱡ ᱫᱚ ᱯᱟᱞᱮ ᱵᱟᱭ ᱦᱩᱭ ᱟᱠᱟᱱᱟ᱾ ᱛᱮᱦᱮᱧ ᱟᱵᱚᱭᱤᱡ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱦᱩᱭ ᱟᱠᱟᱱᱟ, ᱛᱮᱦᱮᱧ ᱱᱚᱰᱮ ᱥᱩᱢᱩᱝ ᱫᱚ ᱵᱟᱝᱟ᱾ ᱛᱮᱦᱮᱧ ᱡᱩᱫᱤ ᱟᱵᱚ ᱪᱟᱞᱟᱣᱮᱱ ᱫᱤᱱ ᱠᱚᱨᱮ ᱵᱚᱱ ᱧᱮᱞᱟ, ᱟᱞᱮ ᱢᱟᱥᱟ ᱯᱟᱥᱴᱟ ᱥᱮᱫ ᱠᱷᱚᱱ ᱦᱚᱸ ᱱᱤᱭᱟᱹ ᱯᱟᱠᱷᱟᱯᱟᱠᱷᱤ ᱢᱤᱫ ᱵᱚᱪᱷᱚᱨ ᱜᱟᱱ ᱦᱚᱸ ᱯᱟᱞᱮ ᱵᱟᱭ ᱦᱩᱭᱩᱜ ᱠᱟᱱᱟ, ᱨᱟᱭᱨᱚᱝᱯᱩᱨ ᱪᱮᱛᱟᱱ ᱨᱮ, ᱡᱟᱦᱟᱸ ᱠᱤ ᱟᱵᱚ ᱢᱚᱦᱟᱢᱚᱦᱤᱢ ᱨᱟᱥᱴᱨᱚᱯᱚᱛᱤ ᱛᱤᱠᱤᱱᱟᱜ ᱢᱟᱱᱮ ᱦᱳᱢ ᱴᱟᱣᱩᱱ ᱠᱟᱱᱟ, ᱱᱚᱰᱮ ᱦᱚᱸ ᱢᱤᱫᱴᱤᱡ ᱚᱬᱚ ᱟᱹᱫᱤᱵᱟᱹᱥᱤ ᱢᱤᱫᱴᱤᱡ ᱠᱚᱲᱟ ᱢᱤᱫᱴᱤᱡ ᱟᱵᱚ ᱟᱹᱫᱤᱵᱟᱹᱥᱤ ᱠᱩᱲᱤ ᱪᱮᱛᱟᱱ ᱨᱮ ᱢᱤᱫᱴᱤᱡ ᱱᱟᱦᱟᱪᱟᱨ ᱮ ᱪᱮᱥᱴᱟ ᱞᱮᱫ ᱛᱟᱦᱮᱱ, ᱚᱱᱟ ᱵᱤᱨᱳᱫᱷ ᱛᱮᱦᱚᱸ ᱢᱟᱨᱟᱝ ᱢᱚᱨᱪᱟ ᱞᱮ ᱚᱰᱚᱠ ᱞᱮᱫ ᱛᱟᱦᱮᱱ ᱚᱱᱟ ᱥᱚᱢᱚᱭ ᱨᱮ᱾ ᱟᱫᱚ ᱚᱱᱟ ᱯᱚᱨᱮ ᱛᱮᱦᱚᱸ ᱯᱟᱞᱮ ᱟᱞᱮ ᱞᱮ ᱵᱷᱟᱹᱵᱤᱭᱟ ᱡᱮ ᱵᱟᱝᱟ, ᱯᱟᱞᱮ ᱥᱚᱨᱠᱟᱨ ᱱᱟᱥᱮ ᱱᱚᱣᱟ ᱪᱮᱛᱟᱱ ᱨᱮ ᱫᱷᱮᱭᱟᱱᱮ ᱮᱢᱟ, ᱟᱨ ᱵᱟᱝ ᱯᱩᱞᱤᱥ ᱯᱨᱚᱥᱟᱥᱚᱱ ᱦᱚᱸ ᱱᱚᱣᱟ ᱪᱮᱛᱟᱱ ᱨᱮ ᱫᱷᱮᱭᱟᱱ ᱠᱚ ᱮᱢᱟ᱾ ᱤᱠᱷᱟᱹᱱ ᱱᱚᱰᱮ ᱵᱟᱲᱟᱭᱚᱜ ᱠᱟᱱᱟ ᱡᱮ ᱯᱩᱞᱤᱥ ᱯᱨᱚᱥᱟᱥᱚᱱ ᱯᱩᱨᱟᱹᱯᱩᱨᱤ ᱪᱩᱯ ᱢᱮᱱᱟᱭᱟ᱾ ᱟᱨ ᱟᱵᱚ ᱠᱷᱟᱥ ᱠᱚᱨᱮ ᱟᱵᱚ ᱟᱹᱫᱤᱵᱟᱹᱥᱤ ᱪᱮᱛᱟᱱ ᱨᱮ ᱛᱤᱱ ᱡᱚᱦᱚᱜ ᱱᱟᱦᱟᱪᱟᱨ ᱦᱩᱭᱩᱜ ᱠᱟᱱᱟ, ᱩᱱ ᱡᱚᱦᱚᱜ ᱜᱮ ᱛᱷᱤᱨ ᱠᱚ ᱛᱟᱦᱮᱱ ᱠᱟᱱᱟ᱾ ᱩᱱ ᱥᱚᱢᱚᱭ ᱨᱮᱜᱮ ᱱᱚᱣᱟ ᱡᱤᱱᱤᱥ ᱠᱚᱫᱚ ᱡᱟᱹᱥᱛᱤ ᱦᱩᱭᱩᱜ ᱠᱟᱱᱟ, ᱟᱠᱚ ᱪᱮᱛᱟᱱ ᱨᱮ ᱡᱟᱹᱥᱛᱤ ᱦᱩᱭᱩᱜ ᱠᱟᱱᱟ᱾ ᱱᱚᱣᱟ ᱠᱟᱹᱴᱤᱡ ᱫᱩᱠ ᱵᱩᱡᱷᱟᱹᱜ ᱠᱟᱱᱟ ᱜᱚᱢᱠᱮ᱾ ᱮᱠᱟᱞ, ᱟᱨ ᱢᱤᱫᱴᱮᱡ ᱠᱟᱛᱷᱟ, ᱡᱟᱦᱟᱸ ᱞᱮᱠᱟ ᱱᱩᱠᱩ ᱡᱟᱦᱟᱸ 34 ᱜᱚᱴᱟᱝ ᱡᱟᱦᱟᱸ ᱦᱚᱲ ᱢᱮᱱᱟᱜ ᱠᱟᱜ ᱠᱚᱣᱟ, ᱡᱟᱦᱟᱸ ᱠᱚ ᱟᱴᱚᱠ ᱠᱟᱛᱮ ᱱᱤᱛ ᱩᱱᱠᱩ ᱚᱸᱰᱮ ᱡᱮᱦᱮᱞ ᱨᱮᱜᱮ ᱢᱮᱱᱟᱜ ᱠᱟᱜ ᱠᱚᱣᱟ, ᱡᱟᱦᱟᱸ ᱞᱮᱠᱟ ᱵᱟᱲᱟᱭᱚᱜ ᱠᱟᱱᱟ ᱛᱷᱟᱱᱟ ᱨᱮ ᱢᱮᱱᱟᱜ ᱠᱟᱜ ᱠᱚᱣᱟ, ᱛᱚ ᱱᱩᱠᱩ ᱡᱚᱢ ᱧᱩ ᱤᱫᱤ ᱠᱟᱛᱮ ᱦᱚᱸ ᱢᱤᱫᱴᱟᱝ ᱠᱷᱚᱵᱚᱨ ᱵᱟᱲᱟᱭᱚᱜ ᱠᱟᱱᱟ ᱡᱮ ᱩᱱᱠᱩ ᱦᱚᱞᱟ ᱠᱷᱚᱱ ᱡᱚᱢ ᱵᱟᱝ ᱠᱚ ᱮᱢ ᱠᱟᱜ ᱠᱚᱣᱟ ᱠᱚ, ᱱᱚᱣᱟ ᱛᱤᱱᱟᱹᱜ ᱥᱟᱹᱨᱤᱭᱟ ᱜᱚᱢᱠᱮ? ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱟᱞᱮ ᱟᱹᱰᱤ ᱜᱟᱱ ᱱᱚᱣᱟ ᱵᱚᱦᱚᱲᱫᱟ ᱨᱮ ᱢᱤᱫᱴᱤᱡ ᱱᱚᱝᱠᱟ ᱫᱩᱯᱲᱩᱵ ᱫᱚᱦᱚ ᱦᱩᱭ ᱞᱮᱱᱟ, ᱟᱹᱰᱤ ᱜᱟᱱ ᱟᱵᱚ ᱟᱹᱫᱤᱵᱟᱹᱥᱤ ᱜᱟᱶᱛᱟ ᱠᱚ ᱠᱟᱛᱮᱫ ᱟᱨ ᱟᱹᱰᱤ ᱜᱟᱱ ᱵᱩᱫᱽᱫᱷᱤᱡᱤᱵᱤ ᱚᱱᱟ ᱥᱟᱶ ᱛᱮᱠᱚ ᱛᱟᱦᱮᱸ ᱠᱟᱱᱟ ᱠᱚ᱾ ᱚᱸᱰᱮ ᱟᱞᱮ ᱞᱮ ᱪᱟᱞᱟᱣ ᱞᱮᱱᱟ, ᱚᱱᱟ ᱥᱟᱶᱛᱮ ᱠᱟᱛᱷᱟ ᱵᱟᱲᱟᱭᱮᱱᱟᱞᱮ᱾ ᱛᱟᱨᱯᱚᱨᱮ ᱟᱞᱮ ᱠᱷᱚᱵᱚᱨ ᱞᱮ ᱧᱟᱢ ᱠᱮᱜᱼᱟ ᱡᱮ ᱡᱟᱦᱟᱸ ᱛᱤᱱᱟᱹᱜ ᱜᱮ ᱱᱟᱜ ᱟᱴᱚᱠ ᱠᱚ ᱫᱚᱦᱚ ᱟᱠᱟᱫ ᱠᱚᱣᱟ ᱠᱚ ᱨᱟᱭᱨᱚᱝᱯᱩᱨ ᱨᱩᱨᱟᱞ ᱛᱷᱟᱱᱟ ᱨᱮ, ᱚᱸᱰᱮ ᱡᱚᱛᱚ ᱟᱞᱮ ᱞᱮ ᱪᱟᱞᱟᱣ ᱞᱮᱱᱟ᱾ ᱡᱚᱛᱚ ᱥᱮᱱ ᱠᱟᱛᱮ ᱞᱮ ᱧᱮᱞᱮᱜᱼᱟ ᱡᱮ ᱵᱟᱝᱟ, ᱨᱟᱜ ᱵᱟᱲᱟᱭᱮᱫᱼᱟ ᱠᱚ, ᱫᱩᱲᱩᱵ ᱟᱠᱟᱱᱟ ᱠᱚ᱾ ᱟᱞᱮ ᱯᱟᱠᱷᱟᱯᱟᱠᱷᱤ 3 ᱠᱷᱚᱱ 4 ᱵᱟᱡᱮ, ᱢᱟᱱᱮ ᱚᱱᱟ ᱛᱟᱨᱟᱥᱤᱧ ᱵᱮᱲᱟ 3 ᱠᱷᱚᱱ 4 ᱵᱟᱡᱮ ᱟᱞᱮ ᱞᱮ ᱪᱟᱞᱟᱣ ᱞᱮᱱᱟ᱾ ᱟᱨ ᱚᱸᱰᱮ ᱞᱮ ᱧᱮᱞᱮᱜᱼᱟ ᱡᱮ ᱵᱟᱝ, ᱩᱱ ᱥᱚᱢᱚᱭ ᱟᱠᱚ ᱡᱚᱢ ᱠᱚ ᱤᱫᱤᱭᱟᱠᱚ ᱠᱟᱱᱟ, ᱩᱱ ᱡᱚᱦᱚᱜ ᱫᱚ ᱡᱚᱢ ᱫᱚ ᱵᱟᱠᱚ ᱮᱦᱚᱵ ᱟᱠᱟᱫ ᱛᱟᱦᱮᱸᱫ᱾ ᱛᱮᱦᱮᱧ ᱟᱵᱚ ᱵᱚᱱ ᱧᱮᱞ ᱫᱟᱲᱮᱭᱟᱜ ᱠᱟᱱᱟ ᱡᱮ ᱜᱚᱴᱟ ᱫᱤᱱ ᱱᱤᱛᱚᱜ ᱥᱤᱛᱩᱝ ᱫᱤᱱ ᱠᱟᱱᱟ, ᱟᱨ ᱱᱩᱠᱩ ᱫᱚ ᱟᱹᱛᱩ ᱫᱤᱥᱚᱢ ᱨᱮᱱ ᱠᱟᱢ ᱠᱟᱡᱽ ᱦᱚᱲ ᱠᱟᱱᱟ ᱠᱚ, ᱟᱠᱚ ᱱᱟᱥᱮᱱᱟᱜ ᱡᱚᱢ ᱢᱟ ᱱᱤᱦᱟᱹᱛ ᱜᱮ ᱫᱚᱨᱠᱟᱨ ᱜᱮ᱾ ᱤᱠᱷᱟᱹᱱ ᱟᱞᱮ ᱞᱮ ᱧᱮᱞ ᱠᱮᱜᱼᱟ ᱡᱮ ᱵᱟᱝᱟ, 3-4 ᱵᱟᱡᱮ ᱩᱱ ᱥᱚᱢᱚᱭ ᱟᱠᱚ ᱡᱚᱢ ᱠᱚ ᱮᱢᱟ ᱠᱚ ᱠᱟᱱᱟ᱾ ᱩᱱᱠᱩ ᱟᱞᱮ ᱧᱮᱞᱛᱮ ᱢᱮᱫ ᱫᱟᱜ ᱛᱟᱠᱚ ᱡᱚᱨᱚᱭᱮᱱᱟ᱾ ᱢᱮᱱᱮᱜᱼᱟ ᱠᱚ, "ᱵᱟᱹᱵᱩ, ᱟᱞᱮ ᱡᱚᱢ ᱦᱚᱸ ᱵᱟᱠᱚ ᱮᱢᱟ ᱞᱮ ᱠᱟᱱᱟ, ᱱᱚᱰᱮ ᱠᱚ ᱫᱩᱲᱩᱵ ᱟᱠᱟᱫ ᱞᱮᱭᱟ᱾ ᱛᱮᱦᱮᱧ ᱟᱞᱮ ᱢᱟᱱᱮ ᱴᱚᱭᱞᱮᱴ ᱠᱚᱦᱚᱸ ᱥᱮᱱ ᱞᱮ ᱚᱥᱩᱵᱤᱫᱷᱟᱜ" ᱮᱠᱟᱞ, ᱮᱠᱟᱞ, ᱡᱟᱦᱟᱸ ᱞᱮᱠᱟ ᱜᱚᱢᱠᱮ, ᱮᱠᱟᱞ ᱟᱹᱰᱤ ᱵᱟᱹᱲᱤᱡ ᱦᱟᱞᱚᱛ ᱨᱮ ᱢᱮᱱ ᱜᱟᱱᱚᱜᱼᱟ᱾ ᱱᱤᱛ ᱡᱟᱦᱟᱸ 34 ᱜᱚᱴᱟᱝ ᱦᱚᱲ, ᱡᱟᱦᱟᱸ ᱱᱤᱛᱚᱜ ᱟᱹᱫᱤᱵᱟᱹᱥᱤ ᱦᱚᱲ ᱠᱚ ᱟᱴᱚᱠ ᱠᱟᱛᱮ ᱠᱚ ᱫᱚᱦᱚ ᱟᱠᱟᱫ ᱠᱚᱣᱟ, ᱟᱹᱰᱤ ᱵᱟᱹᱲᱤᱡ ᱦᱟᱞᱚᱛ ᱨᱮ, ᱡᱟᱦᱟᱸ ᱞᱮᱠᱟ ᱟᱢᱮᱢ ᱞᱟᱹᱭ ᱠᱮᱜᱼᱟ᱾ ᱥᱟᱶ ᱥᱟᱶᱛᱮ ᱟᱨ ᱢᱤᱫᱴᱮᱱ ᱢᱟᱨᱟᱝ ᱠᱩᱠᱞᱤ ᱜᱚᱢᱠᱮ, ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱟᱹᱫᱤᱵᱟᱹᱥᱤ ᱢᱩᱠᱷᱭᱚᱢᱚᱱᱛᱨᱤ ᱢᱮᱱᱟᱭᱟ, ᱢᱮᱱ ᱜᱟᱱᱚᱜᱼᱟ ᱡᱮ ᱢᱳᱦᱚᱱ ᱪᱚᱨᱚᱱ ᱢᱟᱹᱡᱷᱤ ᱢᱮᱱᱟᱭᱟ ᱥᱤᱨᱟᱹ ᱢᱚᱱᱛᱨᱤ ᱞᱮᱠᱟᱛᱮ, ᱥᱟᱱᱛᱟᱲ ᱠᱟᱱᱟᱭ, ᱢᱮᱱᱠᱷᱟᱱ ᱱᱚᱣᱟ ᱥᱟᱱᱛᱟᱲ ᱪᱮᱛᱟᱱ ᱨᱮᱜᱮ ᱱᱚᱝᱠᱟᱱᱟᱜ ᱱᱟᱦᱟᱪᱟᱨ ᱜᱚᱢᱠᱮ, ᱪᱮᱫ ᱮᱢ ᱢᱮᱱᱟ? ᱚᱱᱟ ᱢᱟ ᱡᱟᱦᱟᱸ ᱞᱮᱠᱟ ᱟᱹᱵᱤᱱ ᱟᱹᱰᱤ ᱥᱟᱹᱨᱤ ᱠᱟᱛᱷᱟ ᱵᱤᱱ ᱞᱟᱹᱭ ᱠᱮᱜᱼᱟ, ᱡᱮ ᱵᱟᱝᱟ ᱛᱮᱦᱮᱧ ᱳᱰᱤᱥᱟ ᱨᱤᱱᱤᱡ ᱢᱩᱠᱷᱭᱚᱢᱚᱱᱛᱨᱤ ᱦᱩᱭᱩᱜ ᱠᱟᱱᱟ ᱠᱤᱱ ᱢᱤᱫᱴᱤᱡ ᱟᱵᱚ ᱟᱹᱫᱤᱵᱟᱹᱥᱤ ᱥᱟᱱᱛᱟᱲ ᱜᱮ᱾ ᱛᱮᱦᱮᱧ ᱟᱵᱚ ᱨᱟᱭᱨᱚᱝᱯᱩᱨ ᱡᱟᱦᱟᱸ ᱡᱟᱭᱜᱟ ᱨᱮ ᱜᱷᱚᱴᱚᱱᱟ ᱦᱩᱭ ᱠᱟᱱᱟ, ᱨᱟᱭᱨᱚᱝᱯᱩᱨ ᱱᱤᱨᱵᱟᱪᱚᱱ ᱢᱚᱱᱰᱚᱞᱤ ᱠᱟᱱᱟ, ᱚᱸᱰᱮ ᱦᱚᱸ ᱢᱤᱫᱴᱤᱡ ᱟᱹᱫᱤᱵᱟᱹᱥᱤ ᱜᱮ MLA ᱢᱮᱱᱟᱜ ᱟᱠᱟᱫ ᱠᱤᱱᱟ᱾ ᱛᱮᱦᱮᱧ ᱢᱚᱭᱩᱨᱵᱷᱚᱸᱡᱽ ᱨᱤᱱᱤᱡ ᱡᱟᱦᱟᱸᱭ MP ᱢᱮᱱᱟᱜ ᱟᱠᱟᱫ ᱠᱤᱱᱟ, ᱩᱱᱠᱤᱱ ᱦᱚᱸ ᱢᱤᱫᱴᱤᱡ ᱟᱹᱫᱤᱵᱟᱹᱥᱤ ᱠᱟᱱᱟ ᱠᱤᱱ᱾ ᱢᱩᱠᱷᱭᱚᱢᱚᱱᱛᱨᱤ ᱟᱹᱫᱤᱵᱟᱹᱥᱤ, ᱨᱟᱥᱴᱨᱚᱯᱚᱛᱤ ᱦᱚᱸ ᱟᱹᱫᱤᱵᱟᱹᱥᱤ᱾ ᱮᱱᱛᱮ ᱨᱮᱦᱚᱸ ᱵᱤ ᱛᱮᱦᱮᱧ ᱟᱵᱚ ᱟᱹᱫᱤᱵᱟᱹᱥᱤ ᱪᱮᱛᱟᱱ ᱨᱮᱜᱮ ᱱᱩᱱᱟᱹᱜ ᱱᱟᱦᱟᱪᱟᱨ᱾ ᱛᱚ ᱚᱸᱰᱮ ᱠᱷᱚᱱ ᱵᱟᱲᱟᱭᱚᱜ ᱠᱟᱱᱟ ᱡᱮ ᱱᱚᱰᱮ, ᱟᱨ ᱚᱱᱟ ᱥᱟᱶᱛᱮ ᱟᱨ ᱢᱤᱫᱴᱤᱡ ᱠᱟᱛᱷᱟ ᱞᱤᱧ ᱞᱟᱹᱭ ᱟᱵᱤᱱᱟ ᱡᱮ ᱱᱚᱰᱮ ᱢᱚᱭᱩᱨᱵᱷᱚᱸᱡᱽ ᱨᱮᱱ ᱰᱤᱥᱴᱨᱤᱠᱴ ᱠᱚᱞᱮᱠᱴᱚᱨ ᱡᱟᱦᱟᱸ ᱢᱮᱱᱟᱜ ᱟᱠᱟᱫ ᱠᱤᱱᱟ, ᱟᱹᱠᱤᱱ ᱦᱚᱸ ᱢᱤᱫᱴᱤᱡ ᱟᱹᱫᱤᱵᱟᱹᱥᱤ ᱠᱟᱱᱟ ᱠᱤᱱ᱾ ᱢᱟᱱᱮ ᱡᱚᱛᱚ ᱦᱚᱲ ᱡᱟᱦᱟᱸᱭ ᱠᱚ ᱟᱵᱚ ᱢᱟᱱᱮ ᱥᱚᱢᱟᱡᱽ ᱢᱮᱱ ᱞᱮᱠᱷᱟᱱ ᱠᱚ ᱢᱤᱫ ᱦᱤᱥᱟᱹᱵ ᱠᱚ ᱪᱟᱹᱞᱩᱭᱮᱫᱼᱟ, ᱡᱟᱦᱟᱸᱭ ᱠᱚ ᱢᱮᱱᱟᱵᱚᱱ ᱥᱚᱝᱵᱤᱫᱷᱟᱱᱤᱠ ᱨᱩᱯ ᱛᱮ, ᱛᱮᱦᱮᱧ MLA MP ᱠᱷᱚᱱ ᱮᱦᱚᱵ ᱠᱟᱛᱮ ᱟᱨ ᱵᱟᱝ ᱡᱟᱦᱟᱸ ᱛᱤᱱᱟᱹᱜ ᱜᱮ ᱚᱯᱷᱤᱥᱟᱨᱥ ᱠᱚ, ᱢᱮᱠᱥᱤᱢᱟᱢ ᱢᱚᱭᱩᱨᱵᱷᱚᱸᱡᱽ ᱨᱮ ᱟᱹᱫᱤᱵᱟᱹᱥᱤ ᱜᱮ ᱢᱮᱱᱟᱜ ᱟᱠᱟᱫ ᱠᱚᱣᱟ᱾ ᱟᱨ ᱡᱟᱦᱟᱸ ᱛᱤᱱᱟᱹᱜ ᱵᱚᱱ ᱵᱟᱲᱟᱭ ᱟᱠᱟᱫᱼᱟ, ᱡᱟᱦᱟᱸ ᱵᱚᱦᱚᱲᱫᱟ ᱵᱞᱚᱠ ᱨᱮ ᱦᱩᱭ ᱟᱠᱟᱱᱟ, ᱚᱸᱰᱮᱱᱤᱡ ᱛᱚᱦᱥᱤᱞᱫᱟᱨ ᱦᱚᱸ ᱢᱤᱫᱴᱤᱡ ᱟᱹᱫᱤᱵᱟᱹᱥᱤ ᱠᱟᱱᱟ ᱠᱤᱱ᱾ ᱚᱸᱰᱮ ᱮᱱᱛᱮ ᱨᱮᱦᱚᱸ ᱵᱤ ᱛᱮᱦᱮᱧ ᱟᱵᱚ ᱚᱱᱟ ᱮᱨᱤᱭᱟ ᱨᱮ ᱟᱵᱚ ᱢᱤᱫᱴᱤᱡ ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱨᱮ ᱱᱩᱱᱟᱹᱜ ᱱᱟᱦᱟᱪᱟᱨ ᱦᱩᱭᱮᱱᱟ᱾ ᱟᱨ ᱮᱱᱛᱮ ᱨᱮᱦᱚᱸ ᱥᱚᱨᱠᱟᱨ ᱟᱨ ᱵᱟᱝ ᱡᱟᱦᱟᱸᱭ ᱜᱮ ᱵᱚᱱ ᱱᱮᱛᱟ ᱨᱮᱱ ᱦᱚᱲ ᱠᱚᱠᱚ ᱢᱮᱱᱟ, ᱱᱮᱛᱟ ᱠᱚ, ᱡᱮ ᱵᱟᱝᱟ ᱨᱟᱭᱨᱚᱝᱯᱩᱨ ᱟᱹᱰᱤ ᱰᱮᱵᱷᱞᱚᱯ ᱮᱜᱼᱟᱭ᱾ ᱛᱚ ᱚᱠᱟ ᱞᱮᱠᱟ ᱨᱮ ᱱᱚᱣᱟ ᱰᱮᱵᱷᱞᱚᱯ ᱮᱜᱼᱟ, ᱚᱱᱟ ᱡᱤᱱᱤᱥ ᱟᱞᱮ ᱵᱟᱞᱮ ᱴᱷᱤᱠᱟᱹ ᱫᱟᱲᱮᱭᱟᱜ ᱠᱟᱱᱟ᱾ ᱡᱟᱦᱟᱸ ᱵᱩᱡᱷᱟᱹᱜ ᱠᱟᱱᱟ ᱡᱮ ᱚᱞᱚᱜ ᱯᱟᱲᱦᱟᱣ ᱛᱮᱫᱚ ᱰᱮᱵᱷᱞᱚᱯ ᱮᱜᱼᱟᱭ ᱪᱮ ᱵᱟᱝᱟ, ᱠᱤᱱᱛᱩ ᱟᱹᱫᱤᱵᱟᱹᱥᱤ ᱠᱚ ᱱᱟᱦᱟᱪᱟᱨ ᱛᱮᱫᱚ ᱱᱤᱦᱟᱹᱛᱤ ᱵᱷᱟᱵᱽ ᱨᱮ ᱰᱮᱵᱷᱞᱚᱯ ᱟᱠᱟᱫᱼᱟᱭ ᱨᱟᱭᱨᱚᱝᱯᱩᱨ ᱫᱚ᱾ ᱮᱠᱟᱞ, ᱢᱮᱱ ᱜᱟᱱᱚᱜᱼᱟ ᱡᱮ ᱱᱤᱛ ᱨᱟᱥᱴᱨᱚᱯᱚᱛᱤ ᱦᱚᱸ ᱢᱚᱭᱩᱨᱵᱷᱚᱸᱡᱽ ᱠᱷᱚᱱ ᱜᱮ ᱢᱮᱱᱟᱭᱟ, ᱥᱤᱨᱟᱹ ᱢᱚᱱᱛᱨᱤ ᱦᱚᱸ ᱥᱟᱱᱛᱟᱲ ᱠᱟᱱᱟᱭ᱾ ᱛᱚ ᱚᱱᱠᱟ ᱞᱮᱠᱟᱛᱮ ᱱᱤᱛ ᱱᱚᱣᱟ ᱡᱟᱦᱟᱸ ᱪᱤᱛᱟᱹᱨ ᱧᱮᱞᱚᱜ ᱠᱟᱱᱟ, ᱟᱹᱫᱤᱵᱟᱹᱥᱤ ᱪᱮᱛᱟᱱ ᱨᱮ ᱡᱟᱦᱟᱸ ᱞᱟᱴᱷᱤ ᱪᱟᱨᱡᱽ ᱧᱮᱞᱚᱜ ᱠᱟᱱᱟ, ᱱᱚᱣᱟ ᱞᱟᱴᱷᱤ ᱪᱟᱨᱡᱽ ᱥᱟᱶ ᱥᱟᱶᱛᱮ ᱡᱟᱦᱟᱸ ᱞᱮᱠᱟ ᱨᱟᱹᱜᱤ ᱛᱮ, ᱤᱱᱟᱹ ᱛᱟᱭᱚᱢ ᱡᱟᱦᱟᱸ ᱞᱮᱠᱟ ᱵᱟᱲᱟᱭ ᱠᱟᱱᱟ ᱡᱮ ᱨᱟᱹᱜᱤ ᱛᱟᱭᱚᱢ ᱜᱮ ᱟᱹᱫᱤᱵᱟᱹᱥᱤ ᱯᱟᱦᱴᱟ ᱠᱷᱚᱱᱟᱜ ᱦᱚᱸ ᱟᱹᱰᱤ ᱨᱟᱹᱜᱤ ᱧᱮᱞ ᱟᱠᱟᱱᱟ, ᱜᱟᱹᱰᱤ ᱦᱚᱸᱠᱚ ᱫᱟᱞ ᱨᱟᱹᱯᱩᱫ ᱠᱟᱫᱟ᱾ ᱥᱟᱶ ᱥᱟᱶᱛᱮ ᱱᱚᱣᱟ ᱢᱤᱫᱴᱟᱝ ᱢᱟᱨᱟᱝ ᱠᱩᱠᱞᱤ ᱡᱮ ᱢᱤᱫᱴᱟᱝ ᱥᱟᱱᱛᱟᱲ ᱠᱩᱲᱤ ᱜᱤᱫᱽᱨᱟᱹ ᱥᱟᱶ ᱥᱤᱧ ᱢᱟᱨᱥᱟᱞ, ᱢᱮᱱ ᱜᱟᱱᱚᱜᱼᱟ ᱡᱮ 5:30 ᱵᱟᱡᱮ ᱞᱮᱠᱟ, ᱱᱚᱝᱠᱟ 5 ᱠᱷᱚᱱᱟᱜ 5:30 ᱵᱟᱡᱮ ᱢᱩᱫᱽᱨᱮ ᱩᱱᱤ ᱥᱟᱶ ᱱᱚᱣᱟ ᱜᱷᱚᱴᱚᱱᱟ ᱜᱷᱚᱴᱟᱣᱱᱟ᱾ ᱡᱟᱦᱟᱸ ᱞᱮᱠᱟ ᱵᱟᱲᱟᱭᱚᱜ ᱠᱟᱱᱟ ᱡᱮ ᱩᱱᱤ ᱱᱚᱝᱠᱟ ᱱᱟᱦᱟᱪᱟᱨ ᱠᱮᱫᱮᱭᱟᱭ, ᱟᱨ ᱥᱟᱶ ᱥᱟᱶᱛᱮ ᱱᱚᱣᱟ ᱱᱟᱦᱟᱪᱟᱨ ᱛᱟᱭᱚᱢ ᱡᱟᱦᱟᱸ ᱞᱮᱠᱟ ᱯᱩᱞᱤᱥᱟᱜ ᱮᱠᱥᱮᱱ ᱪᱮᱫ ᱞᱮᱠᱟ ᱧᱮᱞ ᱠᱟᱱ ᱛᱟᱦᱮᱱᱟ ᱜᱚᱝᱠᱮ? ᱯᱩᱞᱤᱥᱟᱜ ᱮᱠᱥᱚᱱ ᱫᱚ ᱱᱚᱣᱟ ᱪᱮᱛᱟᱱ ᱨᱮᱫᱚ ᱚᱱᱮᱞᱤᱧ ᱢᱮᱱ ᱠᱮᱫ ᱞᱮᱠᱟᱛᱮ, ᱢᱟᱱᱮ ᱯᱩᱞᱤᱥ ᱯᱨᱚᱥᱟᱥᱚᱱ ᱯᱩᱨᱟᱹᱯᱩᱨᱤ ᱱᱤᱨᱚᱵᱮ ᱛᱟᱦᱮᱸ ᱠᱟᱱᱟ᱾ ᱯᱩᱞᱤᱥ ᱯᱟᱥᱴᱟ ᱥᱮᱫ ᱠᱷᱚᱱ ᱚᱱᱠᱟ ᱮᱠᱥᱚᱱ ᱪᱮᱫ ᱦᱚᱸ ᱵᱟᱭ ᱦᱩᱭ ᱞᱮᱱᱟ, ᱠᱷᱟᱹᱞᱤ ᱧᱤᱫᱟᱹ ᱜᱚᱴᱟ ᱠᱚ ᱯᱮᱴᱨᱳᱞᱤᱝ ᱞᱮᱜᱼᱟ ᱟᱹᱛᱩ ᱨᱮ᱾ ᱮᱱᱛᱮ ᱨᱮᱦᱚᱸ ᱵᱤ ᱟᱨ ᱡᱟᱦᱟᱸ ᱛᱤᱱᱟᱹᱜ ᱵᱟᱲᱟᱭ ᱟᱠᱟᱱᱟ ᱡᱮ ᱡᱟᱦᱟᱸᱭ ᱱᱟᱜ ᱢᱩᱥᱞᱤᱢ ᱠᱚᱲᱟ ᱠᱟᱱᱟ ᱠᱤᱱ, ᱡᱟᱦᱟᱸᱭ ᱠᱤᱱ ᱚᱱᱠᱟ ᱠᱤᱱ ᱵᱮᱵᱟᱹᱲᱤᱡ ᱠᱟᱹᱢᱤ ᱠᱤᱱ ᱥᱟᱦᱚᱥ ᱟᱠᱟᱫᱼᱟ, ᱟᱹᱠᱤᱱ ᱵᱟᱥ ᱛᱷᱟᱱᱟ ᱨᱮ ᱢᱤᱫᱴᱤᱡ ᱠᱚ ᱫᱩᱲᱩᱵ ᱟᱠᱟᱫ ᱠᱤᱱᱟ ᱠᱚ ᱢᱤᱫᱴᱤᱡ ᱨᱟᱡᱟ ᱞᱮᱠᱟᱛᱮ, ᱢᱤᱫᱴᱤᱡ ᱡᱟᱦᱟᱸ ᱠᱚ ᱢᱮᱱᱟ ᱠᱚ VIP treatment ᱠᱚ ᱮᱢᱟ ᱠᱤᱱ ᱠᱟᱱᱟ, ᱚᱱᱠᱟ ᱜᱮᱵᱚᱱ ᱢᱮᱱ ᱫᱟᱲᱮᱭᱟᱜᱼᱟ᱾ ᱪᱤᱠᱟᱹᱛᱮ ᱪᱮ ᱱᱤᱛᱚᱜ ᱫᱷᱟᱹᱵᱤᱡ ᱛᱮ ᱢᱟᱱᱮ 24 ᱟᱣᱟᱨᱥ ᱯᱟᱨᱚᱢ ᱮᱱᱟ, ᱪᱮᱫ ᱦᱚᱸ ᱯᱩᱞᱤᱥ ᱯᱟᱥᱴᱟ ᱥᱮᱫ ᱠᱷᱚᱱ ᱚᱱᱠᱟ ᱢᱟᱱᱮ ᱢᱟᱨᱟᱝ ᱠᱟᱨᱡᱚᱱᱩᱥᱴᱷᱟᱱ ᱜᱮ ᱵᱟᱭ ᱤᱫᱤ ᱦᱩᱭ ᱟᱠᱟᱱᱟ, ᱡᱟᱦᱟᱸ ᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱟᱵᱚ ᱛᱮᱦᱮᱧ ᱟᱹᱰᱤᱜᱟᱱ ᱢᱟᱱᱮ ᱟᱹᱫᱤᱵᱟᱹᱥᱤ ᱜᱟᱶᱛᱟ ᱯᱟᱦᱴᱟ ᱥᱮᱫ ᱠᱷᱚᱱ ᱢᱟᱱᱮ ᱯᱨᱮᱥᱚᱨ ᱤᱫᱤ ᱠᱟᱛᱮ ᱛᱮᱦᱮᱧ ᱩᱛᱟᱹᱨ ᱱᱟᱦᱟᱜ ᱛᱮᱦᱮᱧ ᱟᱠᱚ ᱯᱚᱠᱥᱚ ᱠᱳᱨᱴ ᱠᱚ ᱤᱫᱤ ᱟᱠᱟᱫ ᱠᱚᱣᱟ᱾ ᱟᱫᱚ ᱚᱱᱟ ᱯᱚᱨᱮ ᱪᱮᱫ ᱯᱷᱟᱭᱥᱞᱟ ᱦᱩᱭ ᱟᱠᱟᱱᱟ ᱱᱤᱛᱚᱜ ᱫᱷᱟᱹᱵᱤᱡ ᱠᱷᱚᱵᱚᱨ ᱱᱟᱦᱟᱜ ᱵᱟᱵᱚ ᱧᱟᱢ ᱟᱠᱟᱫᱼᱟ᱾ ᱤᱠᱷᱟᱹᱱ ᱦᱚᱞᱟ ᱢᱟᱦᱫᱮᱨ ᱡᱟᱦᱟᱸ ᱛᱤᱱᱟᱹᱜ ᱵᱟᱨᱥᱤᱧ ᱡᱟᱠ ᱡᱟᱦᱟᱱᱟᱜ ᱜᱷᱚᱴᱚᱱᱟ ᱦᱩᱭᱮᱱᱟ, ᱟᱨ ᱵᱟᱝ ᱱᱚᱣᱟ ᱟᱹᱛᱩ ᱨᱮ ᱦᱩᱭᱮᱱ, ᱟᱨ ᱵᱟᱝ ᱛᱮᱦᱮᱧ ᱵᱚᱦᱚᱲᱫᱟ ᱨᱮ ᱡᱟᱦᱟᱸ ᱮᱱᱮᱡ ᱪᱮᱛᱟᱱ ᱨᱮ ᱦᱩᱭᱮᱱ, ᱚᱱᱟ ᱤᱫᱤ ᱠᱟᱛᱮ ᱫᱚ ᱢᱟᱲᱟᱝ ᱫᱚ ᱯᱩᱞᱤᱥ ᱫᱚ ᱯᱩᱨᱟᱹ ᱱᱤᱨᱚᱵᱮ ᱛᱟᱦᱮᱸ ᱠᱟᱱᱟ᱾ ᱯᱩᱞᱤᱥ ᱯᱟᱦᱴᱟ ᱥᱮᱫ ᱠᱷᱚᱱ ᱪᱮᱫ ᱮᱠᱥᱚᱱ ᱵᱟᱝᱟ, ᱩᱞᱴᱟᱹ ᱟᱨᱦᱚᱸ ᱟᱵᱚᱨᱮᱱ ᱟᱹᱫᱤᱵᱟᱹᱥᱤ ᱠᱚᱜᱮ ᱠᱚ ᱫᱟᱞ ᱛᱚᱞ ᱦᱚᱪᱚᱜ ᱠᱟᱱᱟ ᱠᱚ᱾ ᱛᱚ ᱱᱚᱣᱟ ᱠᱷᱚᱱ ᱫᱩᱠ ᱠᱟᱛᱷᱟ ᱫᱚ ᱟᱨ ᱪᱮᱫ ᱠᱟᱱᱟ, ᱢᱟ ᱞᱟᱹᱭ ᱵᱤᱱ? ᱮᱠᱟᱞ, ᱟᱹᱰᱤ ᱟᱹᱰᱤ ᱥᱟᱨᱦᱟᱣ ᱜᱚᱢᱠᱮ, ᱴᱟᱭᱤᱢ ᱚᱠᱛᱚ ᱮᱢ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱶ ᱥᱟᱶᱛᱮ ᱱᱚᱣᱟ ᱡᱟᱦᱟᱸ ᱫᱩᱠ ᱠᱟᱛᱷᱟᱢ ᱞᱟᱹᱭ ᱠᱮᱜᱼᱟ ᱡᱮ ᱰᱟᱦᱟᱨ ᱡᱟᱸᱜᱮ ᱛᱟᱭᱚᱢ ᱜᱮ ᱯᱩᱞᱤᱥᱟᱜ ᱮᱠᱥᱮᱱ ᱧᱮᱞ ᱟᱠᱟᱱᱟ, ᱢᱟᱲᱟᱝ ᱫᱚ ᱩᱱᱠᱩ ᱫᱚ ᱱᱤᱨᱚᱵ ᱠᱚ ᱛᱟᱦᱮᱸ ᱠᱟᱱᱟ᱾ ᱮᱠᱟᱞ ᱟᱹᱰᱤ ᱢᱟᱨᱟᱝ, ᱡᱟᱦᱟᱸ ᱞᱮᱠᱟ ᱜᱚᱢᱠᱮ ᱞᱟᱹᱭ ᱠᱮᱫᱟᱭ ᱡᱮ ᱟᱹᱰᱤ ᱢᱟᱨᱟᱝ ᱠᱟᱛᱷᱟ ᱡᱮ ᱚᱸᱰᱮ ᱨᱮᱱ ᱥᱟᱱᱛᱟᱲ ᱠᱚ ᱱᱟᱦᱟᱪᱟᱨ ᱦᱚᱪᱚᱜ ᱠᱟᱱᱟ, ᱱᱟᱦᱟᱪᱟᱨ ᱛᱟᱭᱚᱢ ᱦᱚᱸ ᱮᱠᱥᱮᱱ ᱵᱟᱝ ᱧᱮᱞ ᱟᱠᱟᱱᱟ᱾ ᱦᱮᱸ, ᱱᱤᱛᱚᱜ ᱟᱵᱚ ᱥᱚᱨᱟᱥᱚᱨᱤ ᱱᱚᱣᱟ ᱜᱷᱚᱴᱚᱱ ᱥᱟᱞᱟᱜ ᱡᱟᱦᱟᱸᱭ ᱡᱚᱲᱟᱣ ᱢᱮᱱᱟᱭ ᱠᱟᱫᱮᱭᱟ, ᱢᱮᱱ ᱜᱟᱱᱚᱜᱼᱟ ᱡᱮ ᱡᱟᱦᱟᱸᱭ ᱩᱱᱤ ᱠᱩᱲᱤ ᱜᱤᱫᱽᱨᱟᱹ ᱥᱟᱶ ᱡᱟᱦᱟᱸ ᱱᱟᱦᱟᱪᱟᱨ ᱦᱩᱭ ᱟᱠᱟᱱᱟ, ᱩᱱᱤ ᱥᱟᱶ ᱥᱚᱨᱟᱥᱚᱨᱤ ᱵᱚᱱ ᱜᱟᱞᱢᱟᱨᱟᱜᱼᱟ᱾ ᱟᱨ ᱥᱟᱶ ᱥᱟᱶᱛᱮ ᱱᱚᱣᱟ ᱜᱷᱚᱴᱚᱱ ᱵᱟᱵᱚᱫ ᱛᱮ ᱪᱮᱫ ᱞᱟᱹᱭ ᱠᱟᱱ ᱛᱟᱭᱟ, ᱥᱟᱶ ᱥᱟᱶᱛᱮ ᱟᱨ ᱢᱤᱫᱴᱮᱱ ᱠᱟᱛᱷᱟᱧ ᱞᱟᱹᱭ ᱟᱯᱮᱭᱟ ᱡᱮ ᱱᱤᱛ ᱟᱡ ᱵᱟᱵᱟ ᱥᱟᱞᱟᱜ ᱦᱚᱸᱵᱚᱱ ᱜᱟᱞᱢᱟᱨᱟᱜᱼᱟ ᱡᱮ ᱪᱮᱫ ᱦᱩᱭ ᱠᱟᱱ ᱛᱟᱦᱮᱱᱟ ᱮᱱ ᱦᱤᱞᱳᱜ ᱟᱨ ᱪᱮᱫ ᱪᱟᱹᱭ ᱠᱟᱱᱟ ᱠᱚ ᱯᱚᱨᱤᱵᱟᱨ ᱨᱮᱱ ᱦᱚᱲ᱾ ᱜᱟᱞᱢᱟᱨᱟᱣ ᱵᱚᱱ᱾ ᱦᱮᱞᱳ᱾ ᱦᱮᱸ ᱵᱤᱴᱤ, ᱤᱧ ᱫᱚ ᱴᱨᱟᱭᱤᱵᱽ ᱴᱤᱵᱷᱤ ᱪᱮᱱᱮᱞ ᱠᱷᱚᱱᱤᱧ ᱢᱮᱱᱮᱫ ᱠᱟᱱᱟ, ᱦᱳᱭ᱾ ᱦᱳᱭ, ᱦᱳᱭ᱾ ᱦᱮᱸ ᱵᱤᱴᱤ, ᱢᱮᱱᱫᱟᱹᱧ, ᱪᱮᱫ ᱪᱤᱠᱟᱹᱣ ᱠᱟᱱ ᱛᱟᱦᱮᱱᱟ ᱮᱱᱦᱤᱞᱳᱜ? ᱢᱟᱥᱮ ᱰᱤᱴᱮᱞ ᱠᱟᱹᱴᱤᱡ ᱞᱟᱹᱭᱟᱹᱧ ᱢᱮ᱾ ᱟᱢ ᱫᱚ ᱡᱟᱦᱟᱸ ᱞᱮᱠᱟ ᱵᱟᱲᱟᱭᱚᱜ ᱠᱟᱱᱟ ᱡᱮ ᱟᱢ ᱫᱚ ᱚᱱᱟ ᱯᱚᱭᱥᱟ ᱩᱰᱩᱠ ᱠᱟᱛᱮ ᱚᱲᱟᱜ ᱮᱢ ᱨᱩᱣᱟᱹᱲ ᱠᱟᱱ ᱛᱟᱦᱮᱱᱟ, ᱤᱱᱟᱹ ᱛᱟᱭᱚᱢ? ᱵᱟᱝᱟ, ᱤᱧ ᱫᱚ ᱚᱱᱞᱟᱭᱤᱱ ᱫᱚᱠᱟᱱ ᱛᱟᱦᱮᱱᱤᱧ ᱪᱟᱞᱟᱣ ᱞᱮᱱᱟ᱾ ᱟᱪᱪᱷᱟ᱾ ᱯᱩᱭᱥᱟᱹ ᱚᱰᱚᱠ ᱜᱮ, ᱟᱫᱚ ᱢᱟᱢᱤᱧ ᱠᱩᱞᱤ ᱠᱮᱫᱮᱭᱟ ᱡᱮᱧ ᱪᱟᱞᱟᱜᱼᱟ ᱪᱮ ᱵᱟᱝᱟ, ᱫᱚᱠᱟᱱ ᱠᱚ ᱠᱷᱩᱞᱟᱹᱣ ᱠᱟᱜᱼᱟ ᱥᱮ ᱵᱟᱝ, ᱧᱮᱞ ᱟᱹᱜᱩᱭᱟ᱾ ᱛᱟᱭᱚᱢ ᱫᱚ ᱢᱤᱛᱟᱹᱧ ᱠᱟᱱᱟ, "ᱦᱳᱭ ᱛᱚᱵᱮ ᱪᱟᱞᱟᱜ ᱢᱮ᱾" ᱛᱟᱨᱯᱚᱨᱮ ᱪᱟᱞᱟᱣ ᱮᱱᱟᱞᱤᱧ, ᱫᱚᱠᱟᱱ ᱞᱤᱧ ᱧᱮᱞ ᱠᱮᱜᱼᱟ, ᱵᱟᱠᱚ ᱠᱷᱩᱞᱟᱹᱣ ᱠᱟᱜᱼᱟ᱾ ᱤᱱᱟᱹ ᱛᱟᱭᱚᱢ ᱨᱩᱣᱟᱹᱲ ᱠᱟᱱ ᱛᱟᱦᱮᱱ ᱞᱤᱧ ᱚᱱᱟ ᱪᱷᱚᱠᱚ ᱠᱷᱚᱱ ᱜᱮ᱾ ᱚᱱᱟ ᱟᱫᱷᱟ ᱨᱟᱥᱛᱟ ᱨᱮ ᱠᱷᱚᱱ ᱫᱚ ᱩᱱᱤ ᱠᱩᱫᱟᱹᱣ ᱟᱠᱟᱫ ᱞᱤᱧᱟᱹ, ᱧᱮᱞ ᱟᱠᱟᱫ ᱜᱮᱭᱟᱞᱤᱧ᱾ ᱟᱫᱚ ᱚᱠᱚᱭ ᱴᱷᱤᱠᱟᱹᱭᱟ ᱩᱱᱤ ᱫᱚ ᱚᱱᱠᱟᱱᱟᱭ ᱢᱮᱱᱛᱮ᱾ ᱛᱟᱨᱯᱚᱨᱮ ᱫᱚ ᱨᱩᱣᱟᱹᱲ ᱠᱟᱱ ᱥᱚᱢᱚᱭ ᱫᱚᱞᱤᱧ, ᱟᱹᱞᱤᱧ ᱡᱟᱦᱟᱸ ᱛᱤᱱᱟᱹᱜ ᱡᱟᱭᱜᱟ ᱞᱤᱧ ᱟᱲᱟᱜ ᱤᱫᱤᱭᱮ ᱠᱟᱱᱟ, ᱤᱱᱟᱹ ᱥᱮᱱᱮ, ᱚᱱᱟᱛᱮ ᱟᱹᱞᱤᱧ ᱥᱮᱫ ᱜᱮ ᱵᱚᱞᱚᱱ ᱠᱟᱱᱟᱭ᱾ ᱛᱚ ᱵᱚᱞᱚᱭᱮᱱᱟᱭ, ᱯᱩᱨᱟᱹ ᱠᱚᱲᱟᱢ ᱨᱮ ᱥᱟᱵ ᱠᱮᱫ ᱞᱤᱧᱟᱭ, ᱤᱱᱟᱹ ᱛᱟᱭᱚᱢ ᱰᱟᱸᱰᱟ ᱠᱚᱨᱮ, ᱰᱟᱸᱰᱟ ᱞᱟᱛᱟᱨ ᱠᱚᱨᱮ ᱥᱟᱵ ᱠᱮᱫ ᱞᱤᱧᱟᱭ᱾ ᱤᱱᱟᱹ ᱛᱟᱭᱚᱢ ᱠᱩᱫᱟᱹ, ᱢᱟᱱᱮ, ᱟᱹᱰᱤ ᱟᱹᱰᱤ ᱠᱤᱪᱷᱩ ᱥᱟᱱᱟ ᱞᱟᱫ ᱜᱮᱭᱟ ᱛᱟᱦᱮᱸᱫ᱾ ᱛᱟᱭᱚᱢ ᱫᱚ ᱠᱟᱹᱣᱵᱟᱹᱭᱱᱟᱹᱧ, ᱠᱟᱹᱣᱵᱟᱹ ᱯᱚᱨᱮ ᱟᱡ ᱫᱚ ᱥᱟᱭᱠᱮᱞ ᱮ ᱥᱟᱵ ᱠᱮᱫ, ᱢᱟᱱᱮ ᱥᱟᱵ ᱫᱚᱭ ᱥᱟᱵ ᱞᱮᱫ ᱜᱮᱭᱟ, ᱛᱟᱨᱯᱚᱨᱮ ᱞᱟᱜᱟ ᱠᱮᱜᱼᱟᱭ, ᱛᱟᱭᱚᱢ ᱫᱚ ᱟᱹᱰᱤ ᱥᱯᱤᱰ ᱛᱮ ᱞᱟᱜᱟ ᱠᱮᱜᱼᱟᱭ᱾ ᱛᱟᱭᱚᱢ ᱟᱹᱞᱤᱧ ᱦᱚᱸ ᱤᱧ ᱢᱮᱱᱮᱫ ᱚᱠᱚᱭᱤᱧ ᱦᱚᱦᱚᱣᱟᱭᱟ, ᱵᱟᱹᱧ ᱪᱤᱱᱦᱟᱹᱣ ᱟᱠᱟᱫ ᱠᱚᱣᱟ᱾ ᱛᱟᱨᱯᱚᱨᱮ ᱟᱹᱞᱤᱧ ᱦᱚᱸ ᱥᱚᱠᱛᱚ ᱥᱯᱤᱰ ᱛᱮᱜᱮ ᱛᱟᱦᱮᱸ ᱞᱤᱧ ᱞᱟᱜᱟᱭᱮᱜᱼᱟ᱾ ᱛᱟᱨᱯᱚᱨᱮ ᱢᱟᱲᱟᱝ ᱥᱮᱫ ᱨᱮ ᱵᱟᱨᱭᱟ ᱦᱟᱲᱟᱢ ᱵᱩᱲᱦᱤ ᱠᱤᱱ ᱛᱟᱦᱮᱸ ᱠᱟᱱᱟ, ᱩᱱᱠᱤᱱ ᱦᱚᱸᱠᱤᱱ ᱞᱟᱜᱟ ᱞᱮᱫ ᱜᱮᱭᱟ, ᱫᱩᱲᱩᱵ ᱞᱮᱱ ᱜᱮᱭᱟ ᱠᱤᱱ ᱩᱱᱠᱤᱱ ᱦᱚᱸ ᱥᱟᱭᱠᱮᱞ ᱨᱮ᱾ ᱛᱟᱨᱯᱚᱨᱮ ᱟᱹᱠᱤᱱ ᱢᱟᱲᱟᱝ ᱪᱟᱠᱟ ᱨᱤᱧ ᱴᱷᱚᱠᱚᱨ ᱵᱟᱡᱟᱣ ᱠᱮᱜᱼᱟ᱾ ᱤᱱᱟᱹ ᱛᱟᱭᱚᱢ ᱵᱷᱤᱸᱫᱟᱹᱲ ᱮᱱᱟᱞᱤᱧ ᱟᱹᱰᱤ ᱥᱚᱠᱛᱚ, ᱢᱟᱱᱮ ᱚᱱᱟ ᱡᱟᱸᱜᱟ ᱤᱭᱟᱹᱭᱮᱱᱟ ᱛᱟᱹᱞᱤᱧ, ᱡᱟᱸᱜᱟ ᱚᱱᱟ ᱯᱷᱩᱞᱟᱹᱭᱮᱱᱟ ᱥᱚᱠᱛᱚ, ᱵᱟᱹᱞᱤᱧ ᱛᱟᱲᱟᱢ ᱫᱟᱲᱮᱭᱟᱫᱟ ᱟᱨ ᱛᱤ ᱨᱮᱞᱤᱧ ᱯᱩᱴᱩᱨ ᱮᱱᱟ᱾ ᱟᱪᱪᱷᱟ᱾ ᱛᱟᱭᱚᱢ ᱚᱱᱟ ᱥᱟᱭᱠᱮᱞ ᱦᱚᱸ ᱟᱹᱞᱤᱧ ᱪᱚᱴ ᱛᱮ ᱧᱩᱨ ᱮᱱᱟ, ᱦᱟᱲᱟᱢ ᱦᱚᱸᱭ ᱧᱩᱨ ᱮᱱᱟ, ᱵᱩᱰᱷᱤ ᱦᱚᱸ ᱟᱹᱞᱤᱧ ᱪᱚᱴ ᱛᱮ ᱧᱩᱨ ᱮᱱᱟ, ᱚᱱᱟ ᱥᱟᱭᱠᱮᱞ ᱪᱚᱴ ᱛᱮᱜᱮ᱾ ᱟᱪᱪᱷᱟ᱾ ᱤᱱᱟᱹ ᱯᱚᱨᱮ ᱫᱚ ᱟᱹᱞᱤᱧᱟᱜ ᱦᱳᱥ ᱵᱟᱭ ᱛᱟᱦᱮᱸ ᱠᱟᱱᱟ ᱛᱟᱦᱮᱸᱱ᱾ ᱩᱱᱤ ᱡᱟᱦᱟᱸᱭ ᱵᱤᱴᱤ ᱠᱩᱲᱤ ᱥᱟᱶ ᱡᱟᱦᱟᱸ ᱱᱟᱦᱟᱪᱟᱨ ᱜᱷᱚᱴᱚᱱ ᱦᱩᱭ ᱠᱟᱱᱟ, ᱩᱱᱤ ᱨᱮᱱ ᱫᱚ ᱟᱢ ᱫᱚ? ᱩᱱᱤ ᱫᱚ ᱟᱡ ᱵᱟᱵᱟ ᱠᱟᱱᱟᱞᱤᱧ᱾ ᱟᱪᱪᱷᱟ, ᱟᱡ ᱵᱟᱵᱟ᱾ ᱜᱚᱝᱠᱮ, ᱪᱮᱫ ᱪᱤᱠᱟᱹᱣ ᱠᱟᱱ ᱛᱟᱦᱮᱱᱟ? ᱪᱮᱫ ᱞᱮᱠᱟᱛᱮ ᱱᱚᱣᱟ ᱜᱷᱚᱴᱚᱱ ᱦᱩᱭᱱᱟ? ᱠᱟᱹᱴᱤᱡ ᱰᱤᱴᱮᱞ ᱛᱮ ᱞᱟᱹᱭ ᱢᱮᱥᱮ᱾ ᱱᱩᱠᱤᱱ ᱫᱚ ᱢᱟᱱᱮ ᱪᱮᱫ ᱟᱡ ᱢᱟᱢᱚ ᱚᱲᱟᱜ ᱠᱟᱱᱟ ᱛᱮ, ᱵᱩᱡᱷᱟᱹᱣ ᱛᱮᱠᱚ ᱢᱮᱱᱟ ᱡᱮ ᱠᱤᱨᱤᱧ ᱮᱱᱟ ᱱᱚᱣᱟ CSC centre ᱯᱩᱭᱥᱟᱹ ᱩᱰᱩᱠ ᱮᱱᱟ᱾ ᱮᱱᱠᱷᱟᱱ ᱛᱤᱧ ᱠᱟᱱᱟ ᱦᱟᱞᱠᱟ ᱥᱟᱠᱤᱱ ᱢᱟᱲᱟᱝ ᱧᱚᱜ ᱠᱟᱱᱟ, ᱫᱚᱠᱟᱱ ᱢᱮᱛᱟ ᱠᱤᱱᱟ, ᱤᱧ ᱫᱚᱠᱟᱱ ᱤᱧ ᱪᱟᱞᱟᱣ ᱦᱟᱛᱟᱲᱚᱜ ᱠᱟᱱᱟ, ᱡᱚᱢᱟᱜ ᱡᱚᱢᱟ᱾ ᱤᱱᱟᱹ ᱛᱮᱜᱮ ᱯᱟᱹᱪᱷᱞᱟᱹ ᱠᱷᱚᱱ ᱦᱮᱡ ᱛᱮ ᱩᱱᱤ ᱠᱚᱲᱟ ᱫᱚ ᱢᱟᱲᱟᱝ ᱥᱮᱫ ᱨᱮ ᱯᱩᱨᱟᱹ ᱥᱟᱵ ᱠᱮᱫᱮᱭᱟ ᱟᱨ ᱥᱟᱭᱠᱮᱞ ᱛᱮᱜᱮ ᱪᱟᱞᱟᱜ ᱠᱟᱱᱟ, ᱵᱟᱭ ᱪᱤᱠᱟᱹ ᱵᱷᱤᱸᱫᱟᱹᱲ ᱮᱱᱟ᱾ ᱚᱱᱮ ᱚᱱᱠᱟ᱾ ᱟᱪᱪᱷᱟ, ᱩᱱᱤ ᱠᱚᱲᱟᱣᱟᱜ ᱧᱩᱛᱩᱢ ᱪᱮᱫ ᱠᱟᱱ ᱛᱟᱭᱟ ᱜᱚᱝᱠᱮ? ᱩᱱᱤ ᱢᱟ ᱚᱱᱠᱟ ᱢᱟ ᱥᱮᱠ ᱨᱚᱦᱢᱟᱱ ᱠᱚ ᱢᱮᱛᱟᱭᱟ᱾ ᱦᱮᱸ᱾ ᱪᱷᱳᱴᱩ ᱛᱮ᱾ ᱚᱱᱠᱟ ᱧᱩᱛᱩᱢ ᱫᱚ ᱪᱷᱳᱴᱩ᱾ ᱟᱪᱪᱷᱟ, ᱟᱪᱪᱷᱟ᱾ ᱟᱢ ᱵᱟᱵᱟ ᱦᱩᱭ ᱠᱟᱛᱮ ᱵᱤᱴᱤ ᱥᱟᱶ ᱱᱚᱝᱠᱟᱱᱟᱜ ᱜᱷᱚᱴᱚᱱ ᱜᱷᱚᱴᱟᱣ ᱠᱟᱱᱟ, ᱟᱢ ᱪᱮᱫ ᱞᱮᱠᱟᱱᱟᱜ ᱥᱟᱹᱥᱛᱤᱢ ᱠᱷᱚᱡᱚᱜ ᱠᱟᱱᱟ ᱜᱚᱝᱠᱮ? ᱥᱟᱹᱥᱛᱤ ᱫᱚ ᱟᱵᱚ ᱱᱚᱣᱟ, ᱢᱟᱱᱮ, ᱠᱩᱲᱤ ᱜᱤᱫᱽᱨᱟᱹ ᱫᱤᱱ ᱨᱮ ᱱᱚᱜᱼᱚ ᱱᱚᱝᱠᱟ ᱥᱮᱯᱴᱤ ᱵᱟᱠᱚ ᱛᱟᱦᱮᱱ ᱠᱟᱱᱟ, ᱢᱟᱱᱮ, ᱢᱮᱱ ᱞᱮᱠᱟ ᱫᱚ ᱱᱟᱜ, ᱡᱟᱦᱟᱸ ᱞᱮᱠᱟ ᱛᱮᱦᱮᱧ ᱟᱞᱮ ᱨᱮᱱ ᱜᱤᱫᱽᱨᱟᱹ ᱠᱤᱱ ᱪᱟᱞᱟᱣᱮᱱᱟ ᱥᱠᱩᱞ ᱨᱮᱱᱟᱜ CSC centre, ᱚᱱᱠᱟ ᱜᱮ ᱟᱨᱚ ᱡᱩᱫᱤ ᱱᱚᱝᱠᱟ ᱥᱠᱩᱞ ᱠᱚᱠᱚ ᱪᱟᱞᱟᱜᱼᱟ, ᱱᱚᱜᱼᱚ ᱱᱚᱝᱠᱟ ᱡᱟᱛᱮ ᱟᱞᱚ ᱦᱩᱭᱩᱜ ᱢᱟ, ᱤᱱᱟᱹ ᱠᱚᱜᱮ ᱟᱹᱞᱤᱧ ᱫᱚᱞᱤᱧ ᱪᱟᱦᱟ᱾ ᱟᱨ ᱥᱟᱹᱥᱛᱤ ᱫᱚ ᱡᱟᱦᱟᱸ ᱟᱵᱚ ᱥᱮᱫ ᱠᱷᱚᱱ ᱪᱮᱫ ᱞᱮᱠᱟ ᱵᱚᱱ ᱮᱢᱟ, ᱚᱱᱟ ᱢᱟ ᱱᱟᱦᱟᱜ ᱵᱟᱹᱞᱤᱧ ᱵᱟᱲᱟᱭᱟ, ᱞᱮᱠᱤᱱ ᱟᱹᱞᱤᱧ ᱫᱚᱞᱤᱧ ᱠᱷᱚᱡᱚᱜ ᱠᱟᱱᱟ ᱜᱚᱵᱷᱢᱮᱱᱴ ᱥᱮᱫ ᱠᱷᱚᱱ ᱡᱟᱦᱟᱸ ᱛᱤᱱᱟᱹᱜ ᱩᱱᱤ ᱠᱚᱲᱟ ᱥᱟᱹᱥᱛᱤ ᱮᱢ ᱠᱟᱫᱟ, ᱡᱟᱛᱮ ᱚᱱᱟ ᱠᱷᱚᱱ ᱰᱷᱮᱨ ᱠᱷᱚᱱ ᱰᱷᱮᱨ ᱮ ᱧᱟᱢ ᱢᱟ, ᱡᱟᱛᱮ ᱟᱨ ᱡᱟᱦᱟᱸ ᱛᱤᱥ ᱟᱵᱚᱨᱮᱱ ᱱᱚᱝᱠᱟ ᱥᱟᱱᱛᱟᱲ ᱜᱤᱫᱽᱨᱟᱹ ᱪᱮᱛᱟᱱ ᱨᱮ ᱡᱟᱛᱮ ᱱᱟᱦᱟᱪᱟᱨ ᱟᱞᱚ ᱠᱚ ᱠᱟᱹᱢᱤ ᱨᱮᱱᱟᱜ ᱠᱚ ᱪᱮᱥᱴᱟᱭ ᱢᱟ᱾ ᱮᱠᱟᱞ ᱟᱸᱡᱚᱢ ᱠᱮᱫᱟ ᱯᱮ ᱛᱤᱱᱟᱹᱜ ᱵᱟᱹᱲᱤᱡ ᱦᱟᱞᱚᱛ ᱨᱮ ᱱᱚᱣᱟ ᱜᱷᱚᱴᱚᱱᱟ ᱜᱷᱚᱴᱟᱣ ᱠᱟᱱ ᱛᱟᱦᱮᱱᱟ᱾ ᱟᱸᱡᱚᱢ ᱠᱮᱫᱟ ᱯᱮ ᱩᱱᱤ ᱡᱟᱦᱟᱸᱭ ᱠᱩᱲᱤ ᱜᱤᱫᱽᱨᱟᱹ ᱡᱟᱦᱟᱸ ᱞᱮᱠᱟ ᱞᱟᱹᱭ ᱠᱮᱫᱟ ᱡᱮ ᱪᱮᱫ ᱞᱮᱠᱟ ᱟᱡ ᱥᱟᱞᱟᱜ ᱱᱟᱦᱟᱪᱟᱨ ᱦᱩᱭ ᱟᱠᱟᱱᱟ, ᱮᱠᱟᱞ ᱦᱩᱫᱤᱥ ᱨᱮᱭᱟᱜ ᱠᱟᱛᱷᱟ ᱠᱟᱱᱟ᱾ ᱤᱱᱟᱹ ᱛᱟᱭᱚᱢ ᱡᱟᱦᱟᱸ ᱞᱮᱠᱟ ᱢᱟᱥᱟᱝ ᱜᱚᱝᱠᱮ ᱡᱟᱦᱟᱸ ᱞᱮᱠᱟ ᱞᱟᱹᱭ ᱠᱮᱫᱟ ᱡᱮ ᱵᱟᱝ, ᱟᱞᱮ ᱰᱟᱦᱟᱨ ᱡᱟᱸᱜᱮ ᱛᱟᱭᱚᱢ ᱜᱮ, ᱱᱚᱣᱟ ᱢᱟᱨᱟᱝ ᱦᱩᱞᱥᱟᱹᱭ ᱛᱟᱭᱚᱢ ᱜᱮ ᱯᱩᱞᱤᱥᱟᱜ ᱮᱠᱥᱮᱱ ᱧᱮᱞ ᱟᱠᱟᱱᱟ᱾ ᱠᱩᱠᱞᱤ ᱨᱟᱠᱟᱵᱚᱜ ᱠᱟᱱᱟ, ᱛᱤᱦᱤᱧ ᱩᱲᱤᱥᱥᱟ ᱯᱚᱱᱚᱛ ᱨᱮ ᱥᱟᱱᱛᱟᱲ ᱥᱤᱨᱟᱹ ᱢᱚᱱᱛᱨᱤ ᱢᱮᱱᱟᱭ ᱠᱟᱫᱮᱭᱟ, ᱢᱮᱱᱠᱷᱟᱱ ᱥᱟᱱᱛᱟᱲ ᱥᱟᱞᱟᱜ ᱜᱮ ᱱᱚᱣᱟ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱨᱮᱭᱟᱜ ᱛᱮᱞᱟ ᱚᱠᱚᱭ ᱮᱢᱚᱜᱼᱟ? ᱥᱟᱱᱛᱟᱲ ᱥᱤᱨᱟᱹ ᱢᱚᱱᱛᱨᱤ ᱧᱮᱞ ᱠᱟᱛᱮ ᱵᱷᱳᱴ ᱢᱟ ᱟᱹᱰᱤ ᱜᱟᱱ ᱦᱚᱲ ᱠᱚ ᱜᱤᱰᱤ ᱟᱠᱟᱫ, ᱢᱮᱱᱠᱷᱟᱱ ᱪᱮᱫ ᱥᱟᱱᱛᱟᱲ ᱱᱤᱛ ᱥᱩᱨᱚᱠᱥᱤᱛ ᱢᱮᱱᱟᱜ ᱟᱠᱟᱫ ᱠᱚᱣᱟ ᱩᱲᱤᱥᱥᱟ ᱯᱚᱱᱚᱛ ᱨᱮ? ᱠᱩᱠᱞᱤ ᱛᱟᱦᱮᱸ ᱠᱟᱱᱟ, ᱢᱮᱱᱟᱜ ᱜᱮᱭᱟ ᱟᱨ ᱛᱟᱦᱮᱱ ᱜᱮᱭᱟ᱾ ᱱᱚᱣᱟ ᱨᱮᱭᱟᱜ ᱛᱮᱞᱟ ᱫᱚ ᱟᱯᱮ ᱜᱮᱯᱮ ᱮᱢᱟ᱾ ᱴᱨᱟᱭᱤᱵᱽ ᱴᱤᱵᱷᱤ ᱨᱮ ᱧᱮᱞ ᱞᱟᱹᱜᱤᱫ ᱛᱮ, ᱱᱚᱣᱟ ᱠᱷᱚᱵᱚᱨ ᱧᱮᱞ ᱞᱟᱹᱜᱤᱫ ᱛᱮ ᱟᱯᱮ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱥᱟᱱᱟᱢ ᱠᱚᱜᱮ